ᱫᱟᱠᱟᱧ ᱡᱚᱢ ᱞᱮᱜᱼᱟ, ᱫᱟᱠᱟ ᱢᱟᱱᱮ ᱠᱚᱢ ᱧᱚᱜ ᱤᱧ ᱡᱚᱢ ᱞᱮᱜᱼᱟ, ᱫᱟᱠᱟ ᱟᱨ ᱟᱲᱟᱜ᱾ ᱟᱨ ᱛᱟᱨᱯᱚᱨᱮ ᱛᱮᱦᱮᱧ 12ᱴᱟ ᱵᱟᱡᱟᱜ ᱠᱟᱱᱟ, ᱪᱮᱫ ᱦᱚᱸ ᱵᱟᱹᱧ ᱡᱚᱢ ᱟᱠᱟᱫ, ᱧᱤᱫᱟᱹ ᱦᱚᱸ ᱵᱟᱹᱧ ᱡᱚᱢ ᱞᱮᱜᱼᱟ᱾ ᱱᱤᱛᱚᱜ ᱢᱤᱫᱴᱟᱝ ᱡᱩᱥ ᱤᱧ ᱦᱟᱛᱟᱣ ᱟᱠᱟᱫ, ᱱᱚᱣᱟ ᱱᱟᱦᱟᱜ ᱤᱧ ᱧᱩ ᱞᱟᱹᱜᱤᱫ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ, ᱤᱧ ᱜᱮ ᱞᱚᱵᱚ ᱦᱟᱸᱥᱫᱟ᱾ ᱛᱚ ᱤᱧ ᱱᱤᱛᱚᱝ ᱢᱤᱱᱟᱹᱧᱟ ᱵᱚᱥ ᱥᱴᱚᱯ ᱨᱮ, ᱱᱚᱣᱟ ᱫᱚ ᱦᱩᱭᱩᱜ ᱠᱟᱱᱟ ᱵᱚᱥ ᱥᱴᱚᱯ᱾ ᱟᱯᱮ ᱯᱮ ᱧᱮᱞ ᱫᱟᱲᱮᱭᱟᱜ ᱠᱟᱱᱟ ᱵᱚᱥ ᱥᱴᱚᱯ ᱵᱟᱹᱭ ᱵᱟᱹᱭ ᱛᱮ ᱟᱹᱪᱩᱨᱚᱜ ᱠᱟᱱᱟ᱾ ᱟᱨ ᱱᱚᱰᱮ ᱢᱤᱫᱴᱟᱝ ᱜᱮ ᱜᱟᱹᱰᱤ ᱛᱤᱸᱜᱩ ᱟᱠᱟᱱᱟ, ᱦᱟᱱᱮ ᱧᱮᱞ ᱯᱮ ᱦᱟᱸᱰᱮ, ᱱᱚᱰᱮ ᱵᱚᱥ ᱢᱮᱱᱟᱜ, ᱱᱚᱣᱟ ᱫᱚ ᱵᱷᱮᱱ ᱠᱟᱱᱟ᱾ ᱛᱚ ᱱᱚᱰᱮ ᱠᱚ ᱟᱹᱜᱩ ᱦᱚᱴᱚ ᱠᱟᱫᱤᱧᱟ, ᱱᱚᱰᱮ ᱢᱟᱱᱮ ᱱᱤᱡᱚᱨ ᱥᱤᱴᱤ ᱠᱷᱚᱱ, ᱱᱤᱡᱚᱨ ᱡᱟᱦᱟᱸ ᱚᱸᱰᱮ ᱛᱩᱨᱢᱤ ᱴᱟᱣᱩᱱ ᱠᱷᱚᱱ ᱚᱱᱟ ᱫᱚ ᱞᱟᱜᱽᱵᱷᱟᱜᱽ 25 ᱠᱤᱞᱳᱢᱤᱴᱟᱨ ᱦᱩᱭᱩᱜᱼᱟ᱾ ᱱᱚᱰᱮᱧ ᱦᱮᱡ ᱟᱠᱟᱱᱟ᱾ ᱱᱚᱰᱮ ᱠᱷᱚᱱ ᱤᱧ ᱥᱮᱱᱚᱜᱼᱟ ᱟᱨ ᱢᱤᱫᱴᱮᱱ ᱛᱮᱦᱮᱧᱟᱜ ᱠᱮᱱᱤᱭᱟ ᱥᱮᱫ ᱱᱟᱜ ᱵᱚᱱ ᱥᱮᱱᱚᱜ ᱠᱟᱱᱟ᱾ ᱵᱟᱴ ᱚᱱᱟ ᱠᱮᱱᱤᱭᱟ ᱴᱷᱮᱱ ᱥᱮᱱᱚᱜ ᱵᱟᱠᱷᱨᱟ ᱱᱤᱛᱚᱝ ᱢᱟᱱᱮ ᱯᱮᱭᱟ ᱯᱩᱱᱭᱟᱹ ᱜᱟᱹᱰᱤ ᱠᱮᱱᱤᱭᱟ ᱵᱚᱰᱟᱨ ᱫᱷᱟᱹᱵᱤᱡ ᱪᱮᱧᱡᱽ ᱦᱩᱭ ᱟᱹᱧᱟ, ᱛᱟᱨᱯᱚᱨᱮ ᱦᱟᱱᱛᱮ ᱟᱨᱦᱚᱸ ᱯᱮᱭᱟ ᱯᱩᱱᱭᱟᱹ ᱜᱟᱹᱰᱤ ᱥᱟᱵ ᱦᱩᱭ ᱟᱹᱧᱟ᱾ ᱛᱚ ᱛᱮᱦᱮᱧ ᱱᱟᱜ ᱠᱮᱱᱤᱭᱟ ᱵᱚᱰᱟᱨ ᱫᱷᱟᱹᱵᱤᱡ ᱱᱟᱜ ᱵᱚᱱ ᱥᱮᱱᱚᱜ ᱠᱟᱱᱟ, ᱵᱟᱴ ᱛᱮᱦᱮᱧ ᱜᱟᱹᱰᱤ ᱠᱚ ᱵᱟᱭ ᱧᱟᱢᱚᱜ ᱠᱟᱱᱟ, ᱵᱚᱥ ᱵᱟᱭ ᱛᱟᱦᱮᱸ ᱞᱮᱱᱟ, ᱰᱟᱭᱨᱮᱠᱴ ᱵᱚᱥ᱾ ᱛᱚ ᱚᱱᱟ ᱠᱷᱟᱹᱛᱤᱨ ᱤᱧ ᱯᱮᱭᱟ ᱯᱩᱱᱭᱟᱹ ᱜᱟᱹᱰᱤ ᱱᱚᱣᱟ ᱵᱷᱮᱱ ᱵᱚᱫᱚᱞ ᱠᱟᱛᱮ ᱥᱮᱱ ᱦᱩᱭ ᱟᱹᱧᱟ᱾ ᱛᱚ ᱮᱱᱰ ᱫᱷᱟᱹᱵᱤᱡ ᱧᱮᱞ ᱯᱮ ᱛᱤᱱ ᱡᱚᱠᱷᱚᱡ ᱤᱧ ᱥᱮᱴᱮᱨᱚᱜ ᱠᱟᱱᱟ, ᱛᱤᱱ ᱡᱚᱠᱷᱚᱡ ᱵᱟᱝᱟ, ᱪᱮᱫ ᱞᱮᱠᱟᱨᱮ᱾ ᱟᱨ ᱚᱱᱟᱜᱮ ᱱᱟᱦᱟᱜ, ᱟᱨ ᱱᱩᱭ ᱵᱩᱲᱦᱤ ᱪᱟᱜ ᱮ ᱦᱚᱦᱚᱣᱟᱹᱧ ᱠᱟᱱᱟ, ᱚᱱᱟᱜᱤᱧ ᱧᱮᱞᱮᱜᱼᱟ᱾ ᱱᱩᱭ ᱪᱮᱫ ᱠᱚᱪᱚᱭ ᱟᱹᱠᱷᱨᱤᱧᱮᱜᱼᱟ, ᱱᱚᱰᱮ ᱠᱚ ᱵᱮᱱᱟᱣᱮᱜᱼᱟ᱾ ᱦᱟᱣ, ᱱᱚᱰᱮ ᱪᱮᱫ ᱪᱚᱠᱚ ᱵᱮᱱᱟᱣᱮᱜᱼᱟ᱾ ᱳ, ᱫᱤᱥ ᱤᱡ, ᱳᱠᱮ᱾ ᱱᱚᱣᱟ ᱫᱚ ᱮᱠᱪᱩᱭᱮᱞᱤ ᱰᱟᱸᱰᱟ ᱨᱮᱠᱚ ᱛᱚᱞᱟ, ᱩᱱᱠᱩ ᱴᱨᱟᱭᱵᱮᱞ ᱦᱚᱲ ᱚᱱᱟ ᱠᱚ ᱵᱮᱱᱟᱣᱮᱜᱼᱟ᱾ ᱟᱨ ᱱᱚᱰᱮ ᱫᱚ ᱡᱟᱦᱟᱸ ᱢᱮᱲᱦᱮᱫ ᱨᱮᱭᱟᱜ ᱠᱟᱹᱢᱤ ᱠᱚ ᱱᱚᱰᱮ ᱦᱩᱭᱩᱜᱼᱟ᱾ ᱱᱚᱰᱮ ᱡᱚᱢᱟᱜ ᱦᱮᱡ ᱟᱠᱟᱱᱟ ᱛᱤᱧ᱾ ᱮᱠᱪᱩᱭᱮᱞᱤ 16 ᱜᱷᱚᱱᱴᱟ ᱯᱚᱨᱮᱧ ᱡᱚᱢᱮᱜᱼᱟ᱾ ᱡᱚᱢ ᱠᱟᱛᱮ ᱱᱤᱛᱚᱝ ᱟᱨ ᱢᱤᱫᱴᱟᱝ ᱜᱟᱹᱰᱤᱧ ᱵᱚᱫᱚᱞᱟ, ᱵᱟᱨᱭᱟ ᱜᱟᱹᱰᱤᱧ ᱵᱚᱫᱚᱞ ᱦᱩᱭ ᱠᱮᱜᱼᱟ᱾ ᱟᱨ ᱢᱤᱫᱴᱟᱝ ᱜᱟᱹᱰᱤᱧ ᱵᱚᱫᱚᱞᱟ, ᱜᱟᱹᱰᱤ ᱵᱚᱫᱚᱞ ᱠᱟᱛᱮ ᱠᱚᱱᱥᱳᱧ ᱥᱮᱱᱚᱜᱼᱟ, ᱠᱚᱱᱥᱳ᱾ ᱛᱚ ᱫᱮᱞᱟ ᱵᱚᱱ ᱡᱚᱢ ᱞᱟᱹᱜᱤᱫ᱾ ᱟᱨ ᱱᱚᱰᱮ ᱦᱮᱡ ᱠᱟᱛᱮ ᱢᱤᱫᱴᱟᱝ ᱦᱚᱲ ᱥᱟᱞᱟᱜ ᱱᱮᱭᱟᱣ ᱮᱱᱟᱹᱧ᱾ ᱮᱠᱪᱩᱭᱮᱞᱤ ᱩᱱᱤ ᱤᱧ ᱵᱞᱚᱜ ᱤᱧ ᱵᱮᱱᱟᱣᱮᱫ ᱛᱟᱦᱮᱸᱫ, ᱤᱧᱮ ᱢᱤᱛᱟᱹᱧ ᱠᱟᱱᱟ, "ᱪᱟᱜ ᱮᱢ ᱵᱮᱱᱟᱣᱮᱫᱼᱟ, ᱦᱟᱱᱟ ᱱᱟᱣᱟ ᱱᱚᱰᱮ ᱦᱚᱲ ᱠᱚ ᱫᱟᱬᱟᱱ ᱠᱟᱱᱟ?" ᱟᱨ ᱢᱮᱛᱟᱭ ᱠᱟᱹᱱᱟᱹᱧ, "ᱤᱧ ᱥᱟᱞᱟᱜ ᱵᱟᱨ ᱫᱷᱟᱣ ᱦᱮᱡ ᱦᱩᱭᱱᱟᱹᱧ ᱱᱚᱰᱮ, ᱵᱟᱨ ᱫᱷᱟᱣ ᱦᱮᱡ ᱠᱟᱛᱮᱧ ᱥᱮᱱ ᱟᱠᱟᱱᱟ, ᱱᱤᱛᱚᱝ ᱫᱷᱟᱹᱵᱤᱡ ᱚᱠᱚᱭ ᱱᱚᱣᱟ ᱠᱟᱛᱷᱟ ᱵᱟᱠᱚ ᱢᱮᱱ ᱟᱠᱟᱫᱤᱧᱟ, ᱟᱢᱮᱢ ᱢᱤᱛᱟᱹᱧ ᱠᱟᱱᱟ, ᱢᱮᱱᱮᱫᱼᱟ ᱦᱚᱸ ᱤᱧ ᱫᱚ ᱵᱷᱮᱜᱟᱨ ᱦᱚᱲ ᱠᱷᱚᱱ ᱫᱚᱧ ᱵᱷᱮᱜᱟᱨ ᱜᱮᱭᱟ᱾" ᱟᱨ ᱢᱮᱛᱟᱭ ᱠᱟᱹᱱᱟᱹᱧ, "ᱴᱷᱤᱠ ᱜᱮᱭᱟ, ᱟᱯᱮᱭᱟᱜ ᱜᱮ ᱞᱚᱥ, ᱤᱧᱟᱹᱜ ᱫᱚ ᱪᱮᱫ? ᱦᱚᱲ ᱠᱚ ᱦᱤᱡᱩᱜ ᱠᱟᱱᱟ, ᱟᱞᱮ ᱦᱤᱡᱩᱜ ᱠᱟᱱᱟᱞᱮ ᱱᱚᱣᱟ ᱠᱷᱟᱹᱛᱤᱨ ᱟᱯᱮᱭᱟᱜ ᱫᱤᱥᱚᱢ ᱧᱮᱞ ᱵᱟᱠᱷᱨᱟ, ᱟᱨ ᱟᱯᱮ ᱟᱞᱮ ᱥᱟᱞᱟᱜ ᱯᱮ ᱱᱮᱭᱟᱜ ᱠᱟᱱᱟ᱾" ᱚᱱᱠᱟ ᱟᱫᱮᱭᱟᱹᱧ᱾ ᱛᱚ ᱡᱚᱢ ᱞᱟᱹᱜᱤᱫ ᱪᱚᱞᱚ, ᱢᱩᱰ ᱚᱯᱷ ᱟᱠᱟᱱᱟ ᱛᱤᱧ᱾ ᱱᱚᱰᱮ ᱜᱟᱹᱰᱤᱧ ᱧᱟᱢ ᱟᱠᱟᱫ, ᱥᱮᱠᱮᱱᱰ ᱵᱟᱞᱟ ᱜᱟᱹᱰᱤ, ᱱᱚᱣᱟ ᱛᱮ ᱤᱧ ᱥᱮᱱᱚᱜ ᱞᱟᱹᱜᱤᱫ᱾ ᱟᱨ ᱯᱩᱭᱥᱟᱹ ᱩᱱᱟᱹᱜ ᱠᱚ ᱪᱷᱩᱞᱟᱹᱣ ᱤᱧ ᱠᱟᱱᱟ, ᱟᱞᱚᱢ ᱯᱮ ᱞᱟᱹᱭᱟ᱾ ᱢᱟᱱᱮ ᱡᱟᱦᱟᱸ ᱴᱷᱮᱱ 200 ᱵᱤᱨ ᱞᱟᱜᱟᱣ ᱠᱟᱫᱟ, ᱚᱸᱰᱮ 500 ᱵᱤᱨ ᱠᱚ ᱠᱚᱭᱤᱧ ᱠᱟᱱᱟ᱾ ᱱᱮᱛᱟᱨ ᱠᱚ ᱩᱱᱟᱹᱜ ᱫᱚ ᱵᱟᱹᱧ ᱮᱢ ᱫᱟᱲᱮᱭᱟᱜᱼᱟ, 250 ᱵᱤᱨ ᱤᱢᱟᱹᱧ ᱢᱮ, ᱪᱟᱵᱟᱭᱮᱱᱟ ᱠᱟᱛᱷᱟ᱾ 250 ᱵᱤᱨ ᱛᱮ ᱥᱮᱱᱚᱜ ᱠᱟᱹᱱᱟᱹᱧ ᱦᱟᱸᱜ, ᱥᱚᱨᱤ, 300᱾ ᱯᱚᱧᱪᱚ ᱵᱚᱥ ᱥᱴᱚᱯ ᱥᱮᱴᱮᱨ ᱞᱮᱱᱟᱹᱧ᱾ ᱟᱨ ᱥᱮᱴᱮᱨ ᱥᱚᱸᱜᱮ ᱱᱚᱰᱮ ᱵᱚᱥ ᱮ ᱟᱲᱟᱜᱮᱜᱼᱟ ᱢᱚᱭᱟᱞᱤ ᱵᱟᱠᱷᱨᱟ᱾ ᱱᱤᱛᱚᱝ ᱫᱚ ᱢᱚᱭᱟᱞᱤᱧ ᱥᱮᱱᱚᱜᱼᱟ ᱱᱟᱦᱟᱜ᱾ ᱪᱚᱞᱚ᱾ ᱛᱚ ᱯᱷᱟᱭᱱᱟᱞᱤ ᱤᱧ ᱵᱚᱥ ᱨᱮ ᱦᱮᱡ ᱠᱟᱛᱮᱧ ᱫᱩᱲᱩᱵ ᱟᱠᱟᱱᱟ ᱟᱨ ᱤᱧᱟᱹᱜ ᱥᱟᱢᱟᱱ ᱱᱚᱰᱮ ᱢᱮᱱᱟᱜᱼᱟ, ᱧᱮᱞ ᱯᱮ, ᱱᱚᱰᱮᱧ ᱫᱚᱦᱚ ᱟᱠᱟᱫ ᱫᱷᱟᱨᱮ ᱨᱮ ᱵᱟᱱᱟᱨ ᱵᱮᱜᱽ᱾ ᱟᱨ ᱱᱤᱛᱚᱝ 4 ᱵᱟᱡᱟᱜ ᱠᱟᱱᱟ, ᱛᱚ ᱟᱹᱭᱩᱵᱚᱜ ᱤᱧ ᱱᱟᱦᱟᱜ ᱯᱟᱞᱮ ᱢᱚᱭᱟᱞᱤ ᱥᱮᱴᱮᱨ ᱵᱟᱠᱷᱨᱟ ᱛᱮ᱾ ᱟᱨ ᱱᱚᱰᱮ ᱫᱚ ᱠᱚᱱᱥᱚ ᱛᱟᱦᱮᱸ ᱞᱮᱱᱟ, ᱠᱚᱱᱥᱚ ᱵᱚᱥ ᱥᱴᱚᱯ, ᱚᱸᱰᱮ ᱠᱷᱚᱱ ᱜᱟᱹᱰᱤᱧ ᱵᱚᱫᱚᱞ ᱠᱮᱜᱼᱟ᱾ ᱱᱚᱣᱟ ᱫᱚ ᱛᱤᱱᱟᱹᱜ, ᱢᱤᱫᱴᱟᱝ, ᱵᱟᱨᱭᱟ, ᱯᱮᱭᱟ, ᱯᱩᱱᱭᱟᱹ ᱜᱟᱹᱰᱤ ᱛᱤᱧ, ᱱᱚᱣᱟ ᱫᱚ 4 ᱱᱚᱢᱵᱚᱨ ᱜᱟᱹᱰᱤ, ᱱᱚᱣᱟ ᱫᱚ ᱵᱚᱥ ᱠᱟᱱᱟ᱾ ᱛᱚ ᱱᱤᱭᱟᱹ ᱨᱮᱫᱚ ᱥᱤᱴ ᱵᱷᱟᱹᱜᱤ ᱫᱷᱟᱨᱟᱧ ᱧᱟᱢ ᱟᱠᱟᱫᱼᱟ, ᱛᱚ ᱟᱨᱟᱢ ᱥᱮ ᱡᱟᱹᱯᱤᱫ ᱡᱟᱹᱯᱤᱫ ᱛᱮ ᱤᱧ ᱥᱮᱱᱚᱜᱼᱟ᱾ ᱚᱱᱟ ᱞᱮᱯᱴᱚᱯ ᱵᱟᱞᱟ ᱵᱮᱜᱽ ᱠᱚᱲᱟᱢ ᱴᱷᱮᱱᱤᱧ ᱫᱚᱦᱚᱭᱟ, ᱡᱟᱹᱯᱤᱫᱟ ᱱᱟᱦᱟᱜ ᱤᱧ᱾ ᱯᱷᱟᱭᱱᱟᱞ ᱦᱮᱡ ᱠᱟᱛᱮ ᱭᱟᱵᱮᱞᱳ ᱨᱮ ᱦᱮᱡ ᱠᱟᱛᱮ ᱨᱩᱢ ᱤᱧ ᱦᱟᱛᱟᱣ ᱟᱠᱟᱫᱼᱟ᱾ ᱟᱨ ᱯᱩᱨᱟᱹ ᱜᱟᱫᱷᱟ ᱞᱮᱠᱟᱧ ᱧᱮᱞ ᱪᱟᱵᱟᱭᱮᱱᱟ, ᱵᱚᱥ ᱨᱮ ᱩᱱᱟᱹᱜ ᱢᱟᱱᱮ ᱫᱷᱩᱲᱤ ᱚᱴᱟᱝᱚᱜ ᱠᱟᱱ ᱛᱟᱦᱮᱸᱫ᱾ ᱛᱚ ᱨᱩᱢ ᱛᱤᱧ ᱱᱚᱰᱮ ᱢᱮᱱᱟᱜᱼᱟ, ᱱᱚᱰᱮ ᱢᱚᱛᱞᱚᱵ ᱤᱱᱰᱤᱭᱟᱱ ᱨᱩᱯᱤᱥ ᱛᱮ ᱛᱤᱱᱟᱹᱜ, 500 ᱛᱤᱧ ᱦᱟᱛᱟᱣ ᱟᱠᱟᱫᱼᱟ᱾ ᱛᱚ ᱛᱮᱦᱮᱧ ᱫᱚ ᱱᱟᱦᱟᱜ ᱱᱚᱰᱮ ᱫᱚᱧ ᱵᱟᱥᱟᱜᱼᱟ, ᱪᱮᱫᱟᱜ ᱥᱮ ᱟᱹᱭᱩᱵ ᱮᱱᱟ, ᱚᱱᱟ ᱠᱷᱟᱹᱛᱤᱨ ᱱᱚᱰᱮ ᱵᱟᱥᱟᱭᱮᱱᱟᱹᱧ᱾ ᱜᱟᱹᱰᱤ ᱫᱚ ᱧᱟᱢᱚᱜ ᱠᱟᱱ ᱛᱟᱦᱮᱸᱫ, ᱥᱮᱱ ᱫᱟᱲᱮ ᱠᱮᱭᱟᱹᱧ, ᱵᱟᱝᱠᱷᱟᱱ ᱵᱟᱹᱧ ᱥᱮᱱ ᱞᱮᱱᱟ᱾ ᱜᱟᱯᱟ ᱥᱮᱛᱟᱜ ᱤᱧ ᱥᱮᱱᱚᱜᱼᱟ, ᱪᱮᱫᱟᱜ ᱥᱮ ᱨᱤᱠᱥ ᱵᱟᱭ ᱤᱫᱤ ᱥᱟᱱᱟᱧ ᱠᱟᱱᱟ, ᱪᱮᱫᱟᱜ ᱥᱮ ᱢᱚᱭᱟᱞᱤ 6 ᱜᱷᱚᱱᱴᱟ ᱨᱮᱭᱟᱜ ᱱᱚᱰᱮ ᱠᱷᱚᱱ ᱡᱟᱨᱱᱤ ᱛᱟᱦᱮᱱᱟ, ᱢᱟᱱᱮ ᱧᱤᱫᱟᱹ 12-1 ᱵᱟᱡᱮ ᱥᱮᱴᱮᱨᱚᱜᱼᱟ᱾ ᱛᱚ ᱢᱮᱱ ᱠᱮᱫᱟᱹᱧ ᱵᱟᱝᱟ, ᱚᱞᱨᱮᱰᱤ 6:30, 7 ᱵᱟᱡᱟᱣ ᱟᱠᱟᱱᱟ᱾ ᱛᱚ ᱚᱱᱟ ᱠᱷᱟᱹᱛᱤᱨ ᱱᱚᱰᱮ ᱛᱟᱦᱮᱸᱭᱮᱱᱟᱹᱧ᱾ ᱱᱤᱛᱚᱜ ᱱᱟᱦᱟᱜ ᱵᱮᱜᱽ ᱠᱚᱧ ᱫᱚᱦᱚ ᱠᱮᱜᱼᱟ, ᱱᱤᱛᱚᱜ ᱠᱟᱹᱴᱤᱡ ᱵᱟᱦᱨᱮ ᱥᱮᱫ ᱤᱧ ᱥᱮᱱᱚᱜᱼᱟ ᱱᱟᱦᱟᱜ, ᱡᱚᱢ ᱵᱟᱲᱟᱭᱟᱹᱧ, ᱛᱟᱨᱯᱚᱨᱮ ᱦᱮᱡ ᱠᱟᱛᱮ ᱯᱷᱨᱮᱥ ᱵᱟᱲᱟ ᱧᱚᱜᱚᱜ ᱟᱹᱧ, ᱪᱮᱫᱟᱜ ᱯᱷᱨᱮᱥᱚᱜ ᱠᱟᱹᱱᱟᱹᱧ ᱢᱟᱲᱟᱝ, ᱰᱟᱹᱵᱽᱨᱟᱹ ᱵᱟᱲᱟ ᱠᱟᱛᱮ ᱱᱟᱦᱟᱜ ᱡᱚᱢ ᱵᱟᱠᱷᱨᱟᱧ ᱥᱮᱱᱚᱜᱼᱟ, ᱚᱱᱟ ᱜᱮ ᱱᱟᱦᱟᱜ ᱤᱧ ᱰᱤᱥᱟᱭᱤᱰ ᱞᱟᱹᱜᱤᱫ ᱱᱟᱦᱟᱜ᱾ ᱛᱚ ᱛᱮᱦᱮᱧ ᱫᱚ ᱱᱮᱠᱥᱴ ᱰᱮ ᱠᱟᱱᱟ᱾ ᱦᱚᱞᱟ ᱡᱟᱦᱟᱸ ᱞᱮᱠᱟ ᱱᱚᱣᱟ ᱵᱚᱥ ᱥᱴᱚᱯ ᱴᱷᱮᱱᱤᱧ ᱦᱮᱡ ᱞᱮᱱᱟ, ᱵᱟᱰᱟᱭᱟᱯᱮ᱾ ᱛᱚ ᱱᱚᱰᱮ ᱠᱷᱚᱱ ᱛᱮᱦᱮᱧ ᱠᱮᱱᱤᱭᱟ ᱵᱚᱨᱰᱟᱨ ᱵᱚᱱ ᱥᱮᱱᱚᱜᱼᱟ᱾ ᱵᱷᱤᱡᱟ ᱵᱟᱝ ᱛᱟᱦᱮᱸ ᱞᱮᱱᱟ ᱟᱨ ᱧᱤᱫᱟᱹ ᱞᱮᱱᱟ ᱢᱮᱱᱛᱮ ᱵᱟᱹᱧ ᱥᱮᱱ ᱞᱮᱱᱟ ᱦᱚᱞᱟ, ᱛᱮᱦᱮᱧ ᱫᱚ ᱱᱟᱦᱟᱜ ᱤᱧ ᱥᱮᱱᱚᱜᱼᱟ᱾ ᱛᱚ ᱮᱠᱪᱩᱭᱮᱞᱤ ᱛᱮᱦᱮᱧ ᱫᱚ ᱫᱟᱠᱟ ᱡᱚᱢᱤᱧ ᱦᱮᱡ ᱟᱠᱟᱱᱟ, ᱫᱟᱠᱟ ᱢᱟ ᱵᱟᱹᱧ ᱧᱟᱢᱮᱜᱼᱟ ᱱᱚᱰᱮ, ᱤᱱᱡᱮᱨᱟ ᱜᱮ ᱱᱟᱦᱟᱜ ᱤᱧ ᱡᱚᱢᱟ᱾ ᱟᱨ ᱱᱚᱰᱮ ᱧᱮᱞ ᱯᱮ, ᱞᱟᱛᱟᱨ ᱨᱮ ᱥᱩᱱᱩᱢ ᱠᱚ ᱜᱤᱰᱤ ᱟᱠᱟᱫᱼᱟ, ᱪᱮᱫᱟᱜ ᱥᱮ ᱫᱷᱩᱲᱤ ᱟᱞᱚ ᱚᱴᱟᱝᱚᱜ ᱢᱟ᱾ ᱟᱵᱚ ᱚᱱᱛᱮ ᱫᱚ ᱫᱟᱜ ᱠᱚ ᱛᱤᱨᱯᱤᱭᱟ, ᱱᱚᱰᱮ ᱫᱚ ᱥᱩᱱᱩᱢ ᱠᱚ ᱛᱤᱨᱯᱤᱭᱟ ᱠᱚ᱾ ᱟᱨ ᱛᱚ ᱱᱚᱰᱮ ᱱᱟᱦᱟᱜ ᱤᱧ ᱡᱚᱢᱟ ᱱᱟᱦᱟᱜ, ᱛᱟᱯᱚᱨᱮ ᱥᱮᱱᱚᱜ ᱤᱧ ᱨᱩᱢ ᱛᱮ, ᱵᱮᱜᱽ ᱠᱚ ᱱᱟᱦᱟᱜ ᱤᱧ ᱥᱟᱵᱟ, ᱛᱟᱯᱚᱨᱮ ᱜᱟᱹᱰᱤᱧ ᱥᱟᱵᱟ, ᱛᱟᱯᱚᱨᱮ ᱠᱮᱱᱤᱭᱟ ᱵᱚᱨᱰᱟᱨ ᱱᱟᱦᱟᱜ ᱵᱚᱱ ᱥᱮᱱᱚᱜᱼᱟ᱾ ᱛᱚ ᱢᱟᱲᱟᱝ ᱤᱧ ᱡᱚᱢ ᱞᱮᱜᱮ, ᱟᱹᱰᱤ ᱵᱟᱭ ᱴᱷᱤᱠ ᱨᱮᱸᱜᱮᱡ ᱟᱠᱟᱫᱤᱧᱟ, 12 ᱵᱟᱡᱟᱜ ᱠᱟᱱᱟ ᱱᱤᱛᱚᱜ᱾ ᱟᱨ ᱜᱚᱴᱟ ᱯᱟᱲᱟ ᱧᱮᱞ ᱯᱮ, ᱥᱩᱱᱩᱢ ᱟᱨ ᱥᱩᱱᱩᱢ᱾ ᱡᱚᱢᱟᱜ ᱛᱤᱧ ᱦᱮᱡ ᱟᱠᱟᱱᱟ, ᱡᱟᱦᱳ ᱱᱚᱰᱮ ᱠᱟᱹᱴᱤᱡ ᱪᱩᱞᱩᱝ ᱫᱟᱠᱟ ᱢᱮᱱᱟᱜᱼᱟ, ᱱᱚᱰᱮ ᱤᱱᱡᱮᱨᱟ ᱢᱮᱱᱟᱜᱼᱟ, ᱟᱲᱟᱜ ᱠᱚ ᱢᱮᱱᱟᱜᱼᱟ᱾ ᱱᱚᱰᱮ ᱧᱮᱞ ᱯᱮ, ᱟᱲᱟᱜ ᱥᱟᱶᱛᱮ ᱦᱟᱱᱮ ᱱᱩᱰᱩᱞᱥ ᱠᱚ ᱥᱚᱲᱮ ᱟᱠᱟᱫᱼᱟ᱾ ᱟᱹᱰᱤ ᱵᱷᱮᱜᱟᱨ᱾ ᱯᱷᱟᱭᱱᱟᱞᱤ ᱤᱧ ᱵᱚᱥ ᱥᱴᱮᱱᱰ ᱛᱤᱧ ᱦᱮᱡ ᱟᱠᱟᱱᱟ᱾ ᱱᱚᱣᱟ ᱵᱚᱥ ᱥᱴᱮᱱᱰ ᱫᱚ ᱢᱟᱲᱟᱝ ᱦᱚᱸ ᱢᱤᱫ ᱫᱷᱟᱣ ᱡᱚᱠᱷᱚᱱ ᱟᱯᱷᱨᱤᱠᱟᱧ ᱦᱮᱡ ᱞᱮᱱᱟ, ᱩᱱ ᱡᱚᱠᱷᱚᱱ ᱦᱚᱸ ᱱᱚᱣᱟ ᱵᱚᱥ ᱥᱴᱮᱱᱰ ᱠᱷᱚᱱ ᱜᱮ ᱢᱚᱭᱟᱞᱮ ᱠᱮᱱᱤᱭᱟ ᱵᱚᱨᱰᱟᱨ ᱵᱚᱱ ᱥᱮᱱ ᱞᱮᱱᱟ, ᱟᱨ ᱛᱮᱦᱮᱧ ᱦᱚᱸ ᱱᱚᱰᱮ ᱠᱷᱚᱱ ᱜᱮᱵᱚᱱ ᱥᱮᱱᱚᱜ ᱠᱟᱱᱟ᱾ ᱛᱚ ᱠᱷᱟᱹᱞᱤ ᱴᱟᱭᱤᱢ ᱜᱮ ᱯᱟᱨᱚᱢ ᱟᱠᱟᱱᱟ, ᱵᱟᱴ ᱡᱚᱛᱚᱣᱟᱜ ᱥᱮᱢ ᱜᱮᱭᱟ᱾ ᱛᱟᱭᱚᱢ ᱥᱮᱫ ᱨᱮ ᱵᱩᱨᱩ ᱯᱮ ᱧᱮᱞ ᱧᱟᱢ ᱫᱟᱲᱮᱭᱟᱜ ᱠᱟᱱᱟ, ᱟᱨ ᱱᱚᱣᱟ ᱛᱤᱧ ᱵᱚᱥ ᱢᱮᱱᱟᱜᱼᱟ, ᱢᱚᱭᱟᱞᱤ ᱵᱚᱥ᱾ ᱛᱚ ᱱᱚᱰᱮ ᱠᱷᱚᱱ ᱢᱚᱭᱟᱞᱤ ᱵᱚᱱ ᱥᱮᱱᱚᱜᱼᱟ᱾ ᱛᱤᱱ ᱡᱚᱠᱷᱚᱱ ᱥᱮᱴᱮᱨᱚᱜ ᱠᱟᱱᱟ, 4-5 ᱜᱷᱚᱱᱴᱟ ᱞᱟᱜᱟᱜᱼᱟ ᱱᱟᱦᱟᱜ᱾ ᱛᱟᱨᱯᱚᱨᱮ ᱚᱸᱰᱮ ᱥᱮᱴᱮᱨ ᱠᱟᱛᱮ ᱛᱟᱨᱯᱚᱨᱮ ᱵᱚᱨᱰᱟᱨ ᱵᱚᱱ ᱠᱨᱚᱥᱟ᱾ ᱛᱮᱦᱮᱧ ᱜᱮ ᱠᱮᱱᱤᱭᱟ ᱵᱷᱤᱛᱤᱨ ᱱᱟᱦᱟᱜ ᱵᱚᱱ ᱮᱱᱴᱨᱤᱭᱟ ᱱᱟᱦᱟᱜ᱾ ᱛᱚ ᱫᱮᱞᱟᱝ ᱵᱚᱱ ᱥᱮᱱ ᱞᱮᱱ ᱜᱮᱵᱚᱱ, ᱦᱟᱯᱷ ᱮᱱ ᱟᱣᱟᱨ, ᱟᱫᱷᱟ ᱜᱷᱚᱱᱴᱟ ᱯᱚᱨᱮ ᱱᱟᱦᱟᱜ ᱵᱚᱥ ᱮ ᱟᱲᱟᱜᱟ, 30 ᱢᱤᱱᱤᱴ ᱵᱟᱫ᱾ ᱪᱚᱞᱚ᱾ ᱢᱤᱫᱴᱟᱝ ᱵᱷᱩᱞ ᱤᱧ ᱠᱟᱹᱢᱤ ᱟᱠᱟᱫᱼᱟ, ᱢᱤᱫᱴᱟᱝ ᱵᱷᱩᱞ ᱜᱮ ᱨᱤᱯᱤᱴ ᱠᱟᱛᱮ ᱵᱟᱨ ᱫᱷᱟᱣ ᱤᱧ ᱵᱷᱩᱞ ᱟᱠᱟᱫᱼᱟ, ᱛᱚ ᱟᱞᱚ ᱯᱮ ᱮᱜᱮᱨᱤᱧᱟ ᱱᱟᱦᱟᱜ ᱠᱚᱢᱮᱱᱴ ᱥᱮᱠᱥᱚᱱ ᱨᱮ᱾ ᱮᱠᱪᱩᱭᱮᱞᱤ ᱤᱧ ᱵᱟᱥ ᱨᱤᱧ ᱫᱩᱲᱩᱵ ᱞᱮᱱᱟ, 1 ᱠᱤᱞᱳᱢᱤᱴᱟᱨ ᱥᱟᱺᱜᱤᱧ ᱦᱚᱧ ᱥᱮᱱ ᱞᱮᱱᱟ᱾ ᱛᱟᱨᱯᱚᱨᱮ ᱪᱮᱫ ᱠᱚᱪᱚ ᱤᱧ ᱢᱟ ᱩᱭᱦᱟᱹᱨ ᱤᱫᱤ ᱜᱤᱭᱟᱹᱧ ᱥᱮ, ᱩᱭᱦᱟᱹᱨ ᱩᱭᱦᱟᱹᱨ ᱛᱮ ᱢᱤᱫᱴᱟᱝ ᱯᱩᱞᱤᱥ ᱵᱟᱞᱟᱧ ᱧᱮᱞ ᱧᱟᱢ ᱠᱮᱫᱮᱭᱟ᱾ ᱛᱟᱨᱯᱚᱨᱮᱧ ᱩᱭᱦᱟᱹᱨ ᱠᱮᱜᱼᱟ, ᱟᱵᱮ ᱤᱧ ᱢᱟ ᱱᱟᱦᱟᱜ ᱠᱚ ᱪᱮᱠᱤᱝ ᱤᱧᱟ, ᱯᱟᱥᱯᱳᱨᱴ ᱢᱟ ᱦᱳᱴᱮᱞ ᱨᱮ ᱦᱚᱞᱟ ᱧᱤᱫᱟᱹᱧ ᱵᱟᱹᱜᱤᱭᱟ ᱠᱚᱣᱟ᱾ ᱢᱟᱱᱮ ᱨᱤᱥᱮᱯᱥᱚᱱ ᱡᱟᱦᱟᱸᱭ ᱦᱮᱱᱟᱭ, ᱧᱤᱫᱟᱹ ᱛᱟᱦᱮᱸ, ᱧᱤᱫᱟᱹ ᱞᱮᱱᱟ ᱥᱮ, ᱮᱱᱠᱷᱟᱱ ᱢᱮᱱᱟ ᱤᱧ ᱱᱟᱦᱟᱜ ᱜᱟᱯᱟ ᱥᱮᱛᱟᱜ ᱡᱮᱨᱚᱠᱥ ᱠᱟᱛᱮ ᱥᱮᱛᱟᱜ ᱱᱟᱦᱟᱜ ᱤᱧ ᱮᱢᱟᱢᱟ᱾ ᱮᱱᱠᱷᱟᱱ ᱤᱧ ᱚᱸᱰᱮ ᱠᱷᱚᱱ ᱚᱰᱚᱠᱚᱜ ᱡᱚᱠᱷᱟᱜ ᱫᱚ ᱟᱨ ᱵᱟᱹᱧ ᱩᱭᱦᱟᱹᱨ ᱟᱠᱟᱫᱼᱟ᱾ ᱵᱷᱟᱭ, ᱵᱚᱥ ᱨᱤᱧ ᱩᱭᱦᱟᱹᱨ ᱠᱮᱜᱼᱟ, 1 ᱠᱤᱞᱳᱢᱤᱴᱟᱨ ᱥᱮᱱ ᱯᱚᱨᱮ ᱢᱮᱛᱟᱭ ᱠᱟᱹᱱᱟᱹᱧ, "ᱵᱷᱟᱭ, ᱛᱤᱸᱜᱩᱭ ᱢᱮ, ᱤᱧᱟᱹᱜ ᱯᱟᱥᱯᱳᱨᱴ ᱤᱧ ᱦᱤᱲᱤᱧ ᱟᱠᱟᱫᱼᱟ᱾" ᱛᱟᱨᱯᱚᱨᱮ ᱠᱚ ᱟᱬᱜᱚ ᱠᱤᱫᱤᱧᱟ, ᱦᱮᱡ ᱮᱱᱟᱹᱧ᱾ ᱟᱨ ᱡᱩᱫᱤ 30-40 ᱠᱤᱞᱳᱢᱤᱴᱟᱨ ᱤᱧ ᱥᱮᱱ ᱠᱚᱜᱼᱟ, ᱡᱟᱦᱟᱸ ᱴᱷᱮᱱ ᱯᱩᱞᱤᱥ ᱵᱟᱞᱟ ᱪᱮᱠᱤᱝ ᱠᱚ ᱥᱟᱵ ᱠᱤᱧᱟ, ᱛᱟᱱᱡᱟᱱᱤᱭᱟ ᱨᱮ ᱡᱟᱦᱟᱸ ᱞᱮᱠᱟ ᱠᱚ ᱟᱨᱮᱥᱴ ᱞᱤᱫᱤᱧᱟ, ᱚᱱᱠᱟ ᱦᱩᱱᱟᱹᱝ ᱜᱮ ᱤᱫᱤ ᱠᱤᱧᱟ ᱦᱩᱱᱟᱹᱝ᱾ ᱛᱚ ᱥᱮᱱ ᱞᱮᱱ ᱜᱤᱧ ᱦᱳᱴᱮᱞ ᱛᱮ, ᱢᱟᱲᱟᱝ ᱤᱧ ᱯᱟᱱᱛᱮ ᱞᱮᱜᱮ ᱤᱧᱟᱹᱜ ᱯᱟᱥᱯᱳᱨᱴ ᱤᱧ ᱟᱹᱜᱩ ᱞᱮᱜᱮ᱾ ᱟᱹᱰᱤ ᱢᱟᱨᱟᱝ ᱯᱨᱚᱵᱞᱮᱢ ᱤᱧ ᱯᱷᱮᱥ ᱠᱮᱜᱼᱟ ᱦᱩᱱᱟᱹᱝ ᱱᱤᱛᱚᱜ᱾ ᱟᱨ ᱱᱚᱛᱮ ᱦᱳᱴᱮᱞ ᱢᱮᱱᱟᱜ ᱛᱤᱧᱟ ᱱᱟᱦᱟᱜ, ᱪᱚᱞᱚ ᱵᱚᱱ᱾ मैं पहले आया था इधर। You not remember me? Yeah. तो your favourite hero Allu Arjun? Yeah. Yes. I am Allu Arjun का फैन है, बड़ा फैन है भैया। पूरा अल्लू अर्जुन का मूवी देखता है? हाँ, पुष्पा 2 है। अभी अभी निकला है। और क्या देखा है? Lucky the racer. Okay. और अभी भी इवाडू। तुमको अल्लू अर्जुन का डायलॉग पता है? इसको पेट्रोल सिलेंडर प्राण निकालो, इको तुम। ᱟᱹᱭᱩᱵ ᱟᱠᱟᱱᱟ ᱟᱨ ᱢᱚᱭᱟᱞᱤ ᱵᱚᱨᱰᱟᱨ ᱴᱷᱮᱱᱤᱧ ᱥᱮᱴᱮᱨ ᱟᱠᱟᱱᱟ᱾ ᱟᱨ ᱱᱚᱰᱮ ᱢᱤᱫᱴᱟᱝ ᱵᱷᱤᱡᱟ ᱯᱨᱤᱱᱴ ᱟᱣᱩᱴ ᱤᱧ ᱠᱚᱨᱟᱣ ᱠᱮᱜᱼᱟ᱾ ᱛᱤᱱᱟᱹᱜ ᱤᱫᱤ ᱠᱮᱜᱼᱟ ᱵᱟᱲᱟᱭᱟ ᱯᱮ? 50 ᱵᱤᱨ, ᱢᱟᱱᱮ ᱟᱵᱚ ᱤᱱᱰᱤᱭᱟ ᱨᱩᱯᱤᱥ ᱛᱮ ᱞᱟᱜᱽᱵᱷᱟᱜᱽ 70-80 ᱴᱟᱠᱟ ᱦᱩᱭᱩᱜᱼᱟ᱾ ᱡᱟᱦᱟᱸ ᱮᱠᱪᱩᱭᱮᱞᱤ ᱨᱩᱢ ᱛᱤᱧ ᱦᱮᱡ ᱮᱱᱟ ᱟᱨ ᱚᱸᱰᱮ ᱦᱚᱨ ᱨᱮ ᱵᱷᱤᱰᱤᱭᱳᱧ ᱵᱮᱱᱟᱣᱮᱫ ᱛᱟᱦᱮᱱᱟ᱾ ᱚᱸᱰᱮ ᱠᱚ ᱢᱤᱛᱟᱹᱧ ᱠᱟᱱᱟ, "ᱱᱤᱛᱚᱜ ᱟᱹᱭᱩᱵ ᱟᱠᱟᱱᱟ, ᱢᱳᱵᱟᱭᱤᱞ ᱛᱟᱢ ᱠᱚ ᱠᱩᱢᱵᱽᱲᱩᱭᱟ, ᱱᱤᱛᱚᱜ ᱱᱚᱸᱰᱮ ᱵᱷᱤᱰᱤᱭᱳ ᱟᱞᱚᱢ ᱵᱮᱱᱟᱣᱟ᱾" ᱛᱚ ᱚᱱᱟ ᱠᱷᱟᱹᱛᱤᱨ ᱢᱮᱱ ᱠᱮᱫᱟ, "ᱵᱤ ᱠᱮᱭᱟᱨᱯᱷᱩᱞ", ᱚᱱᱟ ᱠᱷᱟᱹᱛᱤᱨ ᱤᱧ ᱵᱟᱹᱧ ᱵᱮᱱᱟᱣ ᱞᱮᱫᱟ᱾ ᱟᱨ ᱵᱚᱨᱰᱟᱨ ᱦᱚᱸ ᱯᱩᱨᱟᱹ ᱵᱚᱱᱫ ᱛᱟᱦᱮᱸ ᱞᱮᱱᱟ ᱛᱮᱦᱮᱧ, ᱵᱟᱹᱧ ᱠᱨᱚᱥ ᱫᱟᱲᱮᱭᱟᱫᱟ ᱵᱚᱨᱰᱟᱨ᱾ ᱟᱨ ᱯᱨᱤᱱᱴ ᱟᱣᱩᱴ ᱠᱟᱛᱮᱧ ᱞᱟᱹᱭᱮᱫ ᱛᱟᱦᱮᱸᱫ 50 ᱵᱤᱨ ᱠᱚ ᱤᱫᱤ ᱠᱮᱜᱼᱟ ᱱᱚᱸᱰᱮᱱᱟᱜ ᱯᱨᱤᱱᱴ ᱟᱣᱩᱴ, ᱢᱟᱱᱮ 80 ᱴᱟᱠᱟ ᱞᱮᱠᱟ᱾ ᱢᱟᱱᱮ ᱟᱵᱚ ᱡᱟᱦᱟᱸ ᱫᱚ ᱤᱱᱰᱤᱭᱟ ᱨᱮᱫᱚ 2 ᱴᱟᱠᱟ ᱛᱤᱧ ᱯᱨᱤᱱᱴ ᱟᱣᱩᱴ ᱛᱟᱦᱮᱸᱫ᱾ ᱛᱚ ᱚᱱᱠᱟᱜᱮ, ᱟᱨ ᱜᱟᱯᱟ ᱱᱟᱦᱟᱜ ᱵᱚᱨᱰᱟᱨ ᱤᱧ ᱠᱨᱚᱥᱟ᱾ ᱟᱨᱚ ᱟᱹᱰᱤ ᱜᱟᱱ ᱦᱚᱲ ᱠᱚ ᱠᱚᱢᱮᱱᱴ ᱮᱜᱼᱟ ᱠᱤ ᱞᱚᱵᱚᱫᱟ ᱥᱟᱱᱛᱟᱲ ᱪᱮᱱᱮᱞ ᱨᱮ ᱵᱷᱤᱰᱤᱭᱳ ᱪᱮᱫᱟᱜ ᱵᱟᱢ ᱟᱯᱞᱳᱰ ᱮᱜᱼᱟ᱾ ᱮᱠᱪᱩᱭᱮᱞᱤ ᱤᱱᱴᱟᱨᱱᱮᱴ ᱨᱮᱭᱟᱜ ᱱᱚᱰᱮ ᱩᱱᱟᱹᱜ ᱯᱨᱚᱵᱞᱮᱢ ᱦᱩᱭᱩᱜ ᱠᱟᱱᱟ ᱠᱤ ᱤᱧ ᱵᱟᱹᱧ ᱟᱯᱞᱳᱰ ᱫᱟᱲᱮᱭᱟᱜ ᱠᱟᱱᱟ ᱯᱨᱚᱯᱚᱨ ᱴᱟᱭᱤᱢ ᱨᱮ ᱵᱷᱤᱰᱤᱭᱳ᱾ ᱟᱨ ᱢᱮᱱ ᱠᱟᱛᱷᱟ ᱥᱮᱠᱮᱱᱰ, ᱟᱨ ᱥᱮᱠᱮᱱᱰ ᱡᱤᱱᱤᱥ ᱦᱩᱭᱱᱟ, ᱡᱟᱦᱟᱸ ᱛᱤᱱᱟᱹᱜ ᱴᱨᱟᱭᱵᱮᱞ ᱤᱧ ᱫᱮᱠᱷᱟᱣ ᱠᱟᱫᱟ, ᱤᱧ ᱱᱚᱰᱮ ᱦᱮᱡ ᱠᱟᱛᱮ ᱤᱱᱟᱹᱜ ᱫᱚᱧ ᱫᱮᱠᱷᱟᱣ ᱟᱠᱟᱫ ᱯᱮᱭᱟ᱾ ᱟᱨ ᱠᱤᱪᱷᱩ ᱜᱟᱱ ᱡᱤᱱᱤᱥ ᱛᱟᱱᱡᱟᱱᱤᱭᱟ ᱠᱚᱨᱮ ᱠᱤᱞᱤ ᱯᱚᱞ ᱥᱟᱞᱟᱜ ᱠᱷᱚᱱᱟᱜ ᱧᱟᱯᱟᱢ, ᱚᱱᱟ ᱠᱚᱨᱮ ᱵᱷᱤᱰᱤᱭᱳ ᱵᱮᱱᱟᱣ᱾ ᱵᱟᱴ ᱡᱟᱦᱟᱸ ᱨᱳᱰ ᱛᱤᱧ ᱴᱨᱟᱵᱷᱮᱞ ᱮᱜᱼᱟ ᱥᱮ, ᱚᱱᱟ ᱠᱚᱫᱚ ᱱᱚᱣᱟ ᱠᱷᱟᱹᱛᱤᱨ ᱠᱟᱹᱴᱤᱡ ᱞᱮᱴ ᱨᱤᱧ ᱟᱯᱞᱳᱰ ᱮᱜᱼᱟ, ᱪᱮᱫᱟᱜ ᱥᱮ ᱚᱱᱟ ᱨᱳᱰ ᱨᱮᱭᱟᱜ ᱵᱷᱤᱰᱤᱭᱳ ᱠᱚᱫᱚᱧ ᱫᱮᱠᱷᱟᱣ ᱟᱠᱟᱫ ᱯᱮᱭᱟ᱾ ᱩᱱᱟᱹᱜ ᱵᱮᱥ ᱨᱮᱥᱯᱚᱱᱥ ᱦᱚᱸ ᱵᱟᱭ ᱦᱤᱡᱩᱜ ᱠᱟᱱᱟ, ᱪᱮᱫᱟᱜ ᱥᱮ ᱟᱹᱰᱤ ᱫᱤᱱ ᱟᱯᱷᱨᱤᱠᱟ ᱨᱮ ᱢᱟᱲᱟᱝ ᱫᱷᱟᱣ ᱵᱚᱱ ᱛᱟᱦᱮᱱᱟ, ᱱᱤᱭᱟᱹ ᱫᱷᱟᱣ ᱦᱚᱸᱧ ᱛᱟᱦᱮᱱᱟ᱾ ᱟᱨ ᱟᱯᱷᱨᱤᱠᱟ ᱦᱤᱡᱩᱜ ᱨᱮᱭᱟᱜ ᱨᱤᱡᱮᱱ ᱫᱚ ᱱᱚᱣᱟ ᱠᱟᱱᱟ, ᱪᱮᱫᱟᱜ ᱥᱮ ᱤᱧ ᱚᱜᱚᱥᱴ ᱫᱷᱟᱹᱵᱤᱡ ᱡᱟᱦᱟᱸ ᱞᱮᱠᱟ ᱨᱮᱜᱮ ᱵᱷᱮᱜᱟᱨ ᱠᱟᱱᱴᱨᱤ ᱨᱮ ᱛᱟᱦᱮᱱ ᱥᱟᱱᱟᱧ ᱠᱟᱱ ᱛᱟᱦᱮᱸᱫ᱾ ᱛᱚ ᱚᱱᱟ ᱠᱷᱟᱹᱛᱤᱨ ᱤᱧ ᱦᱮᱡ ᱞᱮᱱᱟ᱾ ᱚᱜᱚᱥᱴ ᱨᱮᱫᱚ ᱱᱟᱦᱟᱜ ᱤᱱᱰᱳᱱᱮᱥᱤᱭᱟ ᱵᱚᱱ ᱥᱮᱱᱚᱜᱼᱟ ᱱᱟᱦᱟᱜ᱾ ᱛᱚ ᱚᱱᱟ ᱠᱷᱟᱹᱛᱤᱨ ᱟᱯᱷᱨᱤᱠᱟ ᱫᱚᱧ ᱦᱮᱡ ᱟᱠᱟᱱᱟ᱾ ᱛᱚ ᱟᱨ ᱚᱱᱟ ᱥᱟᱶᱛᱮ ᱩᱲᱤᱭᱟ ᱪᱮᱱᱮᱞ ᱦᱚᱸᱧ ᱥᱴᱟᱨᱴ ᱠᱮᱜᱼᱟ, ᱩᱲᱤᱭᱟ ᱪᱮᱱᱮᱞ ᱨᱮ ᱵᱮᱥ ᱨᱮᱥᱯᱚᱱᱥ ᱦᱤᱡᱩᱜ ᱠᱟᱱᱟ᱾ ᱛᱚ ᱚᱸᱰᱮ ᱦᱚᱸ ᱠᱚᱱᱴᱤᱱᱤᱭᱩ ᱡᱟᱦᱟᱸ ᱡᱤᱱᱤᱥ ᱠᱚ ᱟᱠᱚ ᱵᱟᱠᱚ ᱧᱮᱞ ᱟᱠᱟᱫ, ᱟᱯᱮ ᱫᱚ ᱟᱯᱷᱨᱤᱠᱟ ᱯᱩᱨᱟᱹ ᱯᱮ ᱧᱮᱞ ᱟᱠᱟᱫ, ᱚᱠᱟᱨᱮ ᱪᱮᱫ ᱢᱮᱱᱟᱜᱼᱟ ᱪᱮᱫ ᱵᱟᱝᱟ ᱡᱚᱛᱚ ᱯᱮ ᱴᱷᱤᱠᱟᱹ ᱪᱟᱵᱟ ᱟᱠᱟᱫ, ᱵᱟᱴ ᱟᱠᱚ ᱫᱚ ᱵᱟᱠᱚ ᱵᱟᱲᱟᱭᱟ᱾ ᱛᱚ ᱚᱸᱰᱮ ᱵᱮᱥ ᱨᱮᱥᱯᱚᱱᱥ ᱦᱤᱡᱩᱜ ᱠᱟᱱᱟ, ᱛᱚ ᱚᱸᱰᱮ ᱦᱚᱸ ᱵᱷᱤᱰᱤᱭᱳ ᱟᱯᱞᱳᱰ ᱮᱜᱼᱟᱹᱧ ᱫᱤᱱ ᱜᱮ᱾ ᱟᱨ ᱚᱸᱰᱮ ᱦᱚᱸ ᱴᱟᱭᱤᱢᱞᱤ ᱵᱟᱹᱧ ᱟᱯᱞᱳᱰ ᱫᱟᱲᱮᱭᱟᱜ ᱠᱟᱱᱟ, ᱛᱤᱥ ᱫᱚ ᱥᱮᱛᱟᱜ ᱤᱧ ᱟᱯᱞᱳᱰ ᱮᱜᱼᱟ, ᱛᱤᱥ ᱫᱚ ᱟᱹᱭᱩᱵ ᱤᱧ ᱟᱯᱞᱳᱰ ᱮᱜᱼᱟ, ᱪᱮᱫᱟᱜ ᱥᱮ ᱤᱱᱴᱟᱨᱱᱮᱴ ᱨᱮ ᱟᱹᱰᱤ ᱜᱟᱱ ᱯᱨᱚᱵᱞᱮᱢ ᱜᱮᱭᱟ, ᱯᱷᱳᱱ ᱦᱚᱸᱛᱤᱧ ᱟᱫ ᱟᱠᱟᱱᱟ᱾ ᱛᱚ ᱚᱱᱟᱜᱮ ᱱᱟᱦᱟᱜ᱾ ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱧᱟᱯᱟᱢ ᱟᱵᱚᱱ ᱜᱟᱯᱟ ᱵᱷᱤᱰᱤᱭᱳ ᱨᱮ᱾ ᱪᱚᱞᱚ, ᱵᱟᱭ ᱵᱟᱭ, ᱜᱩᱰ ᱱᱟᱭᱤᱴ᱾